ᱠᱩᱲᱢᱤ ᱜᱟᱛᱟᱠ ᱨᱮᱱ ᱦᱚᱲ ᱠᱚ ᱛᱮᱦᱮᱧ ᱠᱩᱲᱢᱤ ᱠᱚᱦᱚᱸ ᱮᱥᱴᱤ ᱨᱮ ᱥᱟᱢᱤᱞ ᱦᱩᱭᱩᱜ ᱢᱟ ᱟᱨ ᱵᱟᱝᱢᱟ ᱮᱥᱴᱤ ᱨᱮᱱᱟᱜ ᱫᱟᱣ ᱮᱢᱟ ᱠᱚ ᱦᱩᱭᱩᱜ ᱢᱟ, ᱱᱚᱝᱠᱟ ᱞᱮᱠᱟᱜᱮ ᱫᱟᱹᱵᱤ ᱫᱟᱵᱟ ᱤᱫᱤ ᱠᱟᱛᱮ ᱛᱮᱦᱮᱧ ᱠᱩᱲᱢᱤ ᱠᱚ ᱯᱚᱥᱪᱤᱢ ᱵᱟᱝᱞᱟ ᱠᱷᱚᱱ ᱮᱛᱚᱦᱚᱵ ᱠᱟᱛᱮ ᱡᱷᱟᱲᱠᱷᱚᱸᱰ ᱟᱨ ᱩᱲᱤᱥᱥᱟ ᱯᱚᱱᱚᱛ ᱨᱮᱦᱚᱸ ᱨᱮᱞ ᱴᱮᱠᱟ ᱠᱚ ᱦᱚᱦᱚ ᱞᱮᱫᱼᱟ᱾ ᱢᱮᱱᱠᱷᱟᱱ ᱚᱱᱟ ᱨᱮᱞ ᱴᱮᱠᱟ ᱛᱟᱞᱟᱛᱮ ᱩᱱᱠᱩ ᱢᱤᱫᱴᱟᱝ ᱜᱮᱠᱚ ᱫᱟᱹᱵᱤ ᱠᱮᱫᱼᱟ, ᱵᱟᱝᱢᱟ ᱟᱞᱮ ᱠᱩᱲᱢᱤ ᱜᱟᱛᱟᱠ ᱨᱮᱱ ᱦᱚᱲ ᱠᱚᱦᱚᱸ ᱮᱥᱴᱤ ᱨᱮ ᱥᱟᱢᱤᱞ ᱞᱮᱢᱟᱭ ᱥᱚᱨᱠᱟᱨ, ᱱᱚᱝᱠᱟ ᱞᱮᱠᱟ ᱜᱮᱠᱚ ᱫᱟᱹᱵᱤ ᱞᱮᱫᱼᱟ᱾ ᱢᱮᱱᱠᱷᱟᱱ ᱚᱱᱠᱟ ᱞᱮᱠᱟᱜᱮ ᱟᱨ ᱢᱤᱫ ᱥᱮᱱ ᱧᱮᱞ ᱧᱟᱢᱱᱟ ᱡᱷᱟᱲᱠᱷᱚᱸᱰ ᱯᱚᱱᱚᱛ ᱨᱮᱱᱟᱜ ᱨᱟᱡᱽᱜᱟᱲ ᱨᱟᱸᱪᱤ ᱨᱟᱡᱽ ᱵᱷᱚᱵᱚᱱ ᱨᱮ ᱟᱹᱫᱤᱵᱟᱹᱥᱤ ᱠᱚᱣᱟᱜ ᱵᱤᱠᱠᱷᱳᱵᱷ, ᱡᱟᱦᱟᱸ ᱨᱮ ᱜᱟᱫᱮᱞ ᱜᱟᱫᱮᱞ ᱟᱠᱚᱣᱟᱜ ᱥᱟᱵ ᱥᱟᱯᱟᱵ ᱟᱛᱮ ᱟᱹᱫᱤᱵᱟᱹᱥᱤ ᱨᱮᱱ ᱡᱟᱦᱟᱸᱭ ᱜᱟᱛᱮ ᱜᱟᱶᱛᱟ ᱟᱨ ᱵᱟᱝᱢᱟ ᱜᱚᱱᱚᱴᱷᱚᱱ ᱠᱚ ᱢᱮᱱᱟᱜ ᱠᱚ, ᱩᱱᱠᱩ ᱠᱚ ᱥᱚᱦᱚᱨ ᱥᱮᱴᱮᱨ ᱮᱱᱟ ᱨᱟᱸᱪᱤ ᱨᱟᱡᱽ ᱵᱷᱚᱵᱚᱱ ᱛᱮ᱾ ᱩᱱᱠᱩᱣᱟᱜ ᱩᱫᱽᱫᱮᱥᱥᱚ ᱫᱚ ᱱᱤᱭᱟᱹ ᱜᱮ, ᱱᱚᱣᱟ ᱥᱤᱧᱚᱛ ᱫᱤᱥᱚᱢ ᱨᱮᱱ ᱠᱩᱲᱢᱤ ᱟᱨ ᱵᱟᱝ ᱠᱩᱬᱵᱤ ᱠᱚ ᱛᱤᱥ ᱨᱮᱦᱚᱸ ᱟᱹᱫᱤᱵᱟᱹᱥᱤ ᱟᱨ ᱵᱟᱝᱢᱟ ᱮᱥᱴᱤ ᱵᱟᱝ ᱠᱚ ᱛᱟᱦᱮᱸ ᱠᱟᱱᱟ᱾ ᱟᱨ ᱩᱱᱠᱩ ᱠᱚ ᱛᱤᱥ ᱨᱮᱦᱚᱸ ᱟᱞᱮ ᱮᱥᱴᱤ ᱨᱮ ᱵᱟᱝᱞᱮ ᱥᱮᱞᱮᱫ ᱦᱚᱪᱚ ᱠᱚᱣᱟ, ᱱᱚᱣᱟ ᱠᱚᱨᱮᱱᱟᱜ ᱵᱤᱨᱩᱫᱽ ᱤᱫᱤ ᱠᱟᱛᱮᱫ ᱜᱮ ᱛᱮᱦᱮᱧ ᱨᱟᱡᱽ ᱵᱷᱚᱵᱚᱱ ᱠᱚ ᱫᱩᱞ ᱫᱩᱞᱟᱣ ᱠᱮᱫᱼᱟ ᱟᱹᱫᱤᱵᱟᱹᱥᱤ ᱜᱟᱛᱮ ᱜᱟᱶᱛᱟ ᱠᱚ᱾ ᱱᱤᱭᱟᱹ ᱠᱷᱟᱹᱛᱤᱨ ᱜᱮ ᱛᱮᱦᱮᱧ ᱥᱩᱨ ᱥᱩᱯᱩᱨ ᱟᱨ ᱵᱟᱝᱢᱟ ᱯᱚᱥᱪᱤᱢ ᱵᱟᱝᱞᱟ, ᱩᱲᱤᱥᱥᱟ, ᱡᱷᱟᱲᱠᱷᱚᱸᱰ, ᱵᱤᱦᱟᱨ ᱟᱨ ᱵᱟᱝᱢᱟ ᱵᱮᱝᱜᱚᱞ ᱯᱚᱱᱚᱛ ᱠᱷᱚᱱ ᱦᱚᱸᱠᱚ ᱥᱚᱦᱚᱨ ᱥᱮᱴᱮᱨ ᱞᱮᱱᱟ ᱟᱭᱢᱟ ᱟᱹᱫᱤᱵᱟᱹᱥᱤ ᱜᱮ᱾ लेकिन पहले उन लोग नीच जाति के नाम पर प्रताड़ित करते थे आदिवासियों को, लेकिन आज उन लोगों का मानसिकता खराब हो गया है, क्योंकि आदिवासियों का आरक्षण पर उनको नजर है, आदिवासियों का जमीन पर नजर है, इसलिए उन लोग आज आदिवासी बनना चाहते हैं। आप लोग ब्राह्मण क्यों नहीं बनना चाहते हैं? ब्राह्मण बनिए आप, अन्य जाति बनिए, मुसलमान बनिए, आप क्यों नहीं बनना चाहते हैं? तो कहीं ना कहीं हम लोगों का अधिकार को जो भारत सरकार ने 8% जो आदिवासियों का आरक्षण दिया है, उन पर सेंधमारी करना चाहते हैं और हम लोग का हक को लूटना चाहता है। आप लोग झारखंड में, झारखंड सरकार 27% आरक्षण जब दे ही दिया है, तो फिर आप उस पर संतुष्ट होकर रहिए, आगे बढ़िए। तो फिर आदिवासी क्यों बनना चाहते हैं? ᱩᱱᱠᱩ ᱟᱹᱫᱤᱵᱟᱹᱥᱤ ᱱᱮᱛᱟ ᱠᱚᱣᱟᱜ ᱫᱟᱹᱵᱤ ᱱᱤᱭᱟᱹ ᱜᱮ, ᱦᱩᱱᱟᱹᱝ ᱟᱹᱫᱤᱵᱟᱹᱥᱤ ᱟᱨ ᱵᱟᱝᱢᱟ ᱮᱥᱴᱤ ᱨᱮᱠᱚ ᱛᱟᱦᱮᱸ ᱞᱮᱱᱟ ᱥᱮᱫᱟᱭ ᱚᱠᱛᱚ ᱠᱩᱲᱵᱤ ᱟᱨ ᱵᱟᱝᱢᱟ ᱠᱩᱲᱢᱤ ᱠᱚ, ᱛᱟᱦᱚᱞᱮ ᱪᱮᱫᱟᱜ ᱱᱚᱣᱟ ᱤᱫᱤ ᱠᱟᱛᱮ ᱱᱤᱱ ᱢᱟᱨᱟᱝ ᱠᱩᱠᱞᱤ ᱠᱚ ᱨᱟᱠᱟᱵᱮᱜᱼᱟ? ᱥᱮᱫᱟᱭ ᱫᱚ ᱚᱠᱟ ᱚᱠᱛᱚ ᱨᱮᱠᱚ ᱛᱟᱦᱮᱸ ᱠᱟᱱᱟ ᱱᱩᱠᱩ ᱠᱩᱲᱵᱤ ᱟᱨ ᱵᱟᱝᱢᱟ ᱠᱩᱲᱢᱤ ᱠᱚ? ᱱᱚᱣᱟ ᱤᱫᱤ ᱠᱟᱛᱮ ᱦᱚᱸ ᱟᱹᱫᱤᱵᱟᱹᱥᱤ ᱱᱮᱛᱟ ᱠᱚ ᱢᱟᱨᱟᱝ ᱠᱩᱠᱞᱤ ᱠᱚ ᱨᱟᱠᱟᱵ ᱟᱠᱟᱫᱼᱟ᱾ ᱪᱮᱫᱟᱜ ᱥᱮ ᱮᱥᱴᱤ ᱡᱩᱲᱩ ᱨᱮᱠᱚ ᱥᱟᱢᱤᱞ ᱞᱮᱱᱠᱷᱟᱱ ᱟᱨ ᱵᱟᱝᱢᱟ ᱮᱥᱴᱤ ᱨᱮᱱᱟᱜ ᱫᱟᱣ ᱠᱚ ᱧᱟᱢ ᱞᱮᱠᱷᱟᱱ ᱛᱮᱦᱮᱧ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱜᱮ ᱵᱮᱱᱤᱯᱷᱤᱴ ᱢᱮᱱᱟᱜᱼᱟ, ᱚᱱᱟ ᱠᱚᱨᱮᱱᱟᱜ ᱥᱟᱱᱟᱢ ᱵᱮᱱᱤᱯᱷᱤᱴ ᱩᱱᱠᱩ ᱟᱹᱫᱤᱵᱟᱹᱥᱤ ᱟᱨ ᱵᱟᱝᱢᱟ ᱠᱩᱲᱢᱤ ᱠᱩᱬᱵᱤ ᱠᱚᱠᱚ ᱧᱟᱢᱟ᱾ ᱱᱚᱣᱟ ᱤᱫᱤ ᱠᱟᱛᱮᱫ ᱜᱮ ᱱᱚᱣᱟ ᱜᱮ ᱩᱱᱠᱩᱣᱟᱜ ᱢᱩᱞ ᱡᱚᱥ ᱠᱟᱱᱟ, ᱱᱚᱝᱠᱟ ᱞᱮᱠᱟ ᱜᱮ ᱟᱹᱫᱤᱵᱟᱹᱥᱤ ᱱᱮᱛᱟ ᱠᱚᱠᱚ ᱫᱟᱹᱵᱤᱭᱮᱫᱼᱟ᱾ ᱪᱮᱫᱟᱜ ᱥᱮ ᱛᱮᱦᱮᱧ ᱦᱩᱱᱟᱹᱝ ᱮᱴᱟᱜ ᱨᱮᱦᱚᱸ ᱠᱚ ᱥᱮᱱ ᱫᱟᱲᱮᱭᱟᱜ ᱠᱮᱭᱟ, ᱵᱟᱝᱢᱟ ᱦᱤᱱᱫᱩ, ᱢᱩᱥᱞᱤᱢ, ᱠᱷᱨᱤᱥᱴᱟᱱ, ᱱᱚᱝᱠᱟ ᱞᱮᱠᱟ ᱦᱚᱸᱛᱚ ᱮᱴᱟᱜ ᱜᱟᱛᱟᱠ ᱟᱨ ᱵᱟᱝᱢᱟ ᱫᱷᱚᱨᱚᱢ ᱨᱮ ᱢᱮᱱᱟᱜᱼᱟ, ᱱᱚᱣᱟ ᱨᱮᱦᱚᱸ ᱛᱚ ᱠᱚ ᱥᱟᱢᱤᱞ ᱫᱟᱲᱮᱭᱟᱜ ᱠᱮᱭᱟ᱾ ᱢᱮᱱᱠᱷᱟᱱ ᱛᱮᱦᱮᱧ ᱪᱮᱫᱟᱜ ᱱᱚᱣᱟ ᱠᱚᱨᱮ ᱵᱟᱝ ᱠᱚ ᱥᱮᱞᱮᱫᱚᱜ ᱠᱟᱱᱟ ᱟᱨ ᱵᱟᱝ ᱠᱚ ᱥᱟᱢᱤᱞᱚᱜ ᱠᱟᱱᱟ, ᱱᱚᱣᱟ ᱤᱫᱤ ᱠᱟᱛᱮᱫ ᱦᱚᱸ ᱟᱹᱫᱤᱵᱟᱹᱥᱤ ᱱᱮᱛᱟ ᱠᱚ ᱢᱟᱨᱟᱝ ᱠᱩᱠᱞᱤ ᱠᱚ ᱠᱚ ᱨᱟᱠᱟᱵ ᱟᱠᱟᱫᱼᱟ? ᱱᱚᱣᱟ ᱮᱥᱴᱤ ᱨᱮᱜᱮ ᱪᱮᱫᱟᱜ ᱱᱚᱣᱟ ᱨᱮ ᱥᱮᱞᱮᱫ ᱨᱮᱱᱟᱜ ᱠᱟᱛᱷᱟ ᱠᱚ ᱞᱟᱹᱭᱮᱫᱼᱟ ᱟᱨ ᱵᱟᱝᱢᱟ ᱨᱮᱞ ᱨᱳᱰ ᱪᱟᱠᱠᱟ ᱡᱟᱢ ᱠᱟᱛᱮ ᱱᱚᱝᱠᱟ ᱞᱮᱠᱟ ᱠᱚ ᱠᱷᱳᱵ ᱠᱚ ᱯᱨᱚᱠᱟᱥᱮᱫᱼᱟ? ᱱᱚᱣᱟ ᱤᱫᱤ ᱠᱟᱛᱮ ᱜᱮ ᱢᱟᱨᱟᱝ ᱠᱩᱠᱞᱤ ᱠᱚ ᱨᱟᱠᱟᱵ ᱟᱠᱟᱫᱼᱟ ᱟᱹᱫᱤᱵᱟᱹᱥᱤ ᱱᱮᱛᱟ ᱟᱨ ᱱᱮᱛᱨᱤ ᱠᱚ᱾ ᱩᱱᱠᱩ ᱱᱤᱭᱟᱹ ᱦᱚᱸᱠᱚ ᱞᱟᱹᱭᱮᱫᱼᱟ ᱟᱹᱫᱤᱵᱟᱹᱥᱤ ᱱᱮᱛᱟ ᱱᱮᱛᱨᱤ ᱠᱚ, ᱵᱟᱝᱢᱟ ᱡᱩᱫᱤ ᱥᱟᱱᱟᱢ ᱠᱚᱜᱮ ᱟᱹᱫᱤᱵᱟᱹᱥᱤ ᱠᱚ ᱦᱩᱭᱩᱜᱼᱟ, ᱛᱟᱦᱚᱞᱮ ᱫᱚ ᱚᱠᱚᱭ ᱫᱚ ᱠᱩᱲᱵᱤ ᱟᱨ ᱠᱩᱬᱵᱤ ᱠᱟᱱᱟ ᱠᱚ? ᱱᱚᱣᱟ ᱠᱚ ᱤᱫᱤ ᱠᱟᱛᱮ ᱦᱚᱸ ᱢᱟᱨᱟᱝ ᱠᱩᱠᱞᱤ ᱠᱚ ᱨᱟᱠᱟᱵ ᱟᱠᱟᱫᱼᱟ ᱟᱹᱫᱤᱵᱟᱹᱥᱤ ᱱᱮᱛᱟ ᱠᱚ᱾ ᱪᱮᱫᱟᱜ ᱥᱮ ᱥᱚᱝᱵᱤᱫᱷᱟᱱ ᱨᱮᱱᱟᱜ ᱟᱹᱱ ᱟᱹᱨᱤ ᱥᱟᱶ ᱥᱟᱶᱛᱮ ᱟᱹᱫᱤᱵᱟᱹᱥᱤ ᱠᱚᱣᱟᱜ ᱵᱩᱱᱤᱭᱟᱹᱫ ᱨᱮᱱᱟᱜ ᱡᱟᱦᱟᱸ ᱱᱟᱜᱟᱢ ᱟᱜᱟᱢ ᱢᱮᱱᱟᱜᱼᱟ, ᱚᱱᱟ ᱨᱮ ᱚᱞ ᱛᱚᱞ ᱨᱮᱜᱮ ᱢᱮᱱᱟᱜᱼᱟ ᱵᱟᱝᱢᱟ ᱱᱩᱠᱩ ᱫᱚ ᱛᱤᱥ ᱨᱮᱦᱚᱸ ᱚᱱᱠᱟ ᱞᱮᱠᱟ ᱟᱹᱫᱤᱵᱟᱹᱥᱤ ᱨᱮ ᱥᱩᱯᱩᱭ ᱥᱟᱹᱜᱟᱭᱟᱱ ᱦᱚᱲ ᱫᱚ ᱵᱟᱝ ᱠᱚ ᱛᱟᱦᱮᱸ ᱠᱟᱱᱟ᱾ ᱚᱱᱟ ᱠᱷᱟᱹᱛᱤᱨ ᱜᱮ ᱛᱮᱦᱮᱧ ᱟᱞᱮ ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱨᱟᱸᱪᱤ ᱨᱮᱱᱟᱜ ᱨᱟᱡᱽ ᱵᱷᱚᱵᱚᱱ ᱨᱮ ᱥᱚᱦᱚᱨ ᱥᱮᱴᱮᱨ ᱠᱟᱛᱮ ᱱᱩᱠᱩ ᱵᱤᱨᱩᱫᱽ ᱨᱮ ᱟᱞᱮ ᱞᱟᱲᱟᱣᱱᱟ ᱟᱨ ᱵᱟᱝᱢᱟ ᱦᱩᱞᱥᱟᱹᱭ ᱛᱮᱞᱮ ᱵᱚᱲᱦᱮ ᱟᱠᱟᱱᱟ, ᱱᱚᱝᱠᱟ ᱞᱮᱠᱟ ᱦᱩᱸᱥᱤᱭᱟᱨᱤ ᱠᱚ ᱮᱢ ᱠᱮᱜᱼᱟ᱾ कुर्मी लोगों को हम लोग एक भाई के नाते देखते थे, मगर वो लोग आने वाले दिन में हम लोग को, आदिवासी जो, उन पर हमला करने की कोशिश कर रहे हैं। मीडिया वालों को पता नहीं चलेगा। क्योंकि तुम्हारा धर्म किसी और की ओर जाता है, एकजुट नहीं है। ये उसका गोत्र किसी और को जाता है। मेरा जो गोत्र होता है, जो पक्षी पक्षी के अनुसार आता है, वो किसी भी हालत में वो आदिवासी नहीं है। और हम लोग कैटेगरी में जब अंग्रेज भी जानता था कि वो लोग आदिवासी गरीब है, जंगल को काट के आज हम लोग ने बनाया, उन लोगों को तो नौकर की तरह लाया गया था खेती करने के लिए। और आज जो आदमी जंगल काट के खेती बनाने के लिए काम किए, आज उसी का अधिकार को छीनना चाहते हैं वो लोग। ᱵᱟᱰᱟᱭ ᱡᱚᱝ ᱠᱟᱛᱷᱟ ᱠᱟᱱᱟ, ᱵᱟᱝᱢᱟ ᱟᱹᱫᱤᱵᱟᱹᱥᱤ ᱱᱮᱛᱟ ᱠᱚ ᱱᱤᱭᱟᱹ ᱦᱚᱸᱠᱚ ᱞᱟᱹᱭᱮᱫᱼᱟ, ᱵᱟᱝᱢᱟ ᱟᱹᱫᱤᱵᱟᱹᱥᱤ ᱠᱚᱣᱟᱜ ᱡᱟᱹᱛᱤ ᱡᱩᱲᱩ ᱠᱷᱚᱱ ᱮᱛᱚᱦᱚᱵ ᱠᱟᱛᱮ ᱡᱟᱦᱟᱸ ᱛᱤᱱᱟᱹᱜ ᱜᱮ ᱨᱤᱡᱟᱨᱵᱷᱮᱥᱚᱱ ᱢᱮᱱᱟᱜᱼᱟ ᱟᱨ ᱵᱟᱝᱢᱟ ᱡᱷᱟᱲᱠᱷᱚᱸᱰ ᱯᱚᱱᱚᱛ ᱨᱮᱱᱟᱜ ᱦᱚᱠ ᱟᱭᱫᱟᱨ ᱨᱮᱱᱟᱜ ᱠᱟᱛᱷᱟ ᱢᱮᱱᱟᱜᱼᱟ, ᱚᱱᱟ ᱥᱟᱱᱟᱢ ᱡᱩᱲᱩ ᱠᱚᱜᱮ ᱩᱱᱠᱩ ᱦᱟᱛᱟᱣ ᱨᱮᱱᱟᱜ ᱠᱚ ᱠᱩᱨᱩᱢᱩᱴᱩᱭᱮᱫᱼᱟ, ᱱᱚᱝᱠᱟ ᱞᱮᱠᱟ ᱦᱚᱸ ᱟᱹᱫᱤᱵᱟᱹᱥᱤ ᱱᱮᱛᱟ ᱠᱚ ᱠᱷᱳᱵ ᱠᱚ ᱯᱨᱚᱠᱟᱥᱮᱫᱼᱟ᱾ ᱪᱮᱫᱟᱜ ᱥᱮ ᱱᱚᱣᱟ ᱢᱟᱲᱟᱝ ᱥᱟᱱᱟᱢ ᱟᱹᱫᱤᱵᱟᱹᱥᱤ ᱟᱨ ᱵᱟᱝᱢᱟ ᱯᱷᱮᱠ ᱮᱥᱴᱤ ᱥᱟᱶ ᱥᱟᱶᱛᱮ ᱡᱟᱦᱟᱸᱭ ᱠᱩᱲᱵᱤ ᱟᱨ ᱠᱩᱬᱵᱤ ᱠᱚ ᱢᱮᱱᱟᱜ ᱠᱚᱣᱟ, ᱱᱩᱠᱩ ᱪᱮᱫᱟᱜ ᱛᱷᱤᱨ ᱠᱚ ᱛᱟᱦᱮᱸ ᱠᱟᱱᱟ? ᱪᱮᱫᱟᱜ ᱥᱮ ᱱᱤᱭᱟᱹ ᱢᱟᱲᱟᱝ ᱡᱟᱦᱟᱸ 4-5 ᱥᱮᱨᱢᱟ ᱢᱟᱲᱟᱝ ᱫᱚ ᱠᱩᱠᱞᱤ ᱨᱟᱠᱟᱵ ᱠᱟᱱᱟ, ᱱᱤᱭᱟᱹ ᱤᱫᱤ ᱠᱟᱛᱮ ᱜᱮ ᱪᱮᱫᱟᱜ ᱛᱷᱤᱨ ᱠᱚ ᱛᱟᱦᱮᱸ ᱠᱟᱱᱟ? ᱥᱟᱹᱨᱤᱜᱮ ᱦᱩᱱᱟᱹᱝ ᱮᱥᱴᱤ ᱨᱤᱱᱤᱡ ᱠᱟᱱᱟ ᱠᱚ ᱦᱚᱲ, ᱵᱟᱝᱢᱟ ᱟᱹᱫᱤᱵᱟᱹᱥᱤ ᱨᱤᱡ ᱜᱟᱛᱮ ᱜᱟᱶᱛᱟ ᱟᱨ ᱵᱟᱝᱢᱟ ᱵᱷᱟᱭ ᱵᱷᱟᱭᱟᱛ ᱠᱟᱱᱟ ᱠᱚ, ᱛᱟᱦᱚᱞᱮ ᱪᱮᱫᱟᱜ ᱱᱚᱣᱟ ᱤᱫᱤ ᱠᱟᱛᱮ ᱢᱟᱲᱟᱝ ᱫᱚ ᱟᱱᱫᱳᱞᱚᱱ ᱵᱟᱝ ᱠᱚ ᱨᱟᱠᱟᱵᱮᱜᱼᱟ? ᱟᱨ ᱱᱤᱛᱚᱝ ᱜᱮ ᱱᱚᱣᱟ ᱥᱚᱢᱚᱭ ᱜᱮ ᱪᱮᱫᱟᱜ ᱱᱚᱝᱠᱟ ᱞᱮᱠᱟ ᱟᱱᱫᱳᱞᱚᱱ ᱠᱚ ᱨᱟᱠᱟᱵᱮᱜᱼᱟ? ᱱᱚᱣᱟ ᱤᱫᱤ ᱠᱟᱛᱮ ᱦᱚᱸ ᱢᱟᱨᱟᱝ ᱠᱩᱠᱞᱤ ᱠᱚ ᱨᱟᱠᱟᱵ ᱟᱠᱟᱫᱼᱟ᱾ ᱚᱱᱟ ᱠᱷᱟᱹᱛᱤᱨ ᱟᱹᱫᱤᱵᱟᱹᱥᱤ ᱨᱤᱱ ᱱᱮᱛᱟ ᱱᱮᱛᱨᱤ ᱠᱚ ᱱᱤᱭᱟᱹ ᱜᱮᱠᱚ ᱞᱟᱹᱭᱮᱜᱼᱟ, ᱵᱟᱝᱢᱟ ᱟᱞᱮ ᱫᱚ ᱱᱩᱠᱩ ᱯᱷᱮᱠ ᱮᱥᱴᱤ ᱟᱨ ᱵᱟᱝᱢᱟ ᱠᱩᱲᱵᱤ ᱟᱨ ᱵᱟᱝᱢᱟ ᱠᱩᱲᱢᱤ ᱠᱚ ᱛᱤᱥ ᱨᱮᱦᱚᱸ ᱱᱚᱝᱠᱟ ᱞᱮᱠᱟ ᱮᱥᱴᱤ ᱨᱮ ᱵᱟᱝᱞᱮ ᱥᱮᱞᱮᱫ ᱦᱚᱪᱚ ᱠᱚᱣᱟ᱾ ᱚᱱᱟ ᱵᱤᱨᱩᱫᱷ ᱠᱟᱛᱮ ᱜᱮ ᱛᱮᱦᱮᱧ ᱩᱲᱤᱥᱥᱟ, ᱵᱤᱦᱟᱨ, ᱵᱟᱝᱜᱟᱞ, ᱡᱷᱟᱲᱠᱷᱚᱸᱰ, ᱦᱤᱢᱟᱪᱚᱞ ᱯᱨᱚᱫᱮᱥ, ᱢᱚᱫᱽᱫᱷᱚ ᱯᱨᱚᱫᱮᱥ ᱞᱮᱠᱟᱱ ᱟᱭᱢᱟ ᱯᱚᱱᱚᱛ ᱠᱚᱨᱮ ᱠᱷᱚᱱ ᱟᱹᱫᱤᱵᱟᱹᱥᱤ ᱱᱮᱛᱟ ᱥᱟᱶ ᱥᱟᱶᱛᱮ ᱜᱟᱛᱮ ᱜᱟᱶᱛᱟ ᱠᱚ ᱥᱚᱦᱚᱨ ᱥᱮᱴᱮᱨ ᱠᱟᱛᱮ ᱨᱟᱸᱪᱤ ᱨᱮᱱᱟᱜ ᱨᱟᱡᱽ ᱵᱷᱚᱵᱚᱱ ᱨᱮ ᱱᱚᱣᱟ ᱨᱮᱱᱟᱜ ᱵᱤᱨᱩᱫᱷ ᱞᱮ ᱥᱚᱫᱚᱨ ᱠᱮᱜᱼᱟ᱾ ᱪᱮᱫᱟᱜ ᱥᱮ ᱡᱷᱟᱲᱠᱷᱚᱸᱰ ᱯᱚᱱᱚᱛ ᱨᱮᱜᱮ ᱡᱟᱦᱟᱸ ᱞᱮᱠᱟ ᱢᱮᱱᱟᱜ ᱠᱚᱣᱟ ᱠᱩᱲᱵᱤ ᱟᱨ ᱵᱟᱝᱢᱟ ᱠᱩᱲᱵᱤ ᱠᱚ, ᱱᱩᱠᱩ ᱟᱠᱚ ᱮᱥᱴᱤ ᱨᱮ ᱥᱮᱞᱮᱫ ᱨᱮᱱᱟᱜ ᱠᱚ ᱫᱟᱹᱵᱤᱭᱮᱜᱼᱟ᱾ ᱚᱱᱟ ᱠᱚ ᱵᱤᱨᱩᱫᱷ ᱠᱟᱛᱮ ᱜᱮ ᱛᱮᱦᱮᱧ ᱥᱟᱱᱟᱢ ᱟᱠᱚᱣᱟᱜ ᱡᱟᱦᱟᱸ ᱛᱤᱱᱟᱹᱜ ᱜᱮ ᱨᱮᱞ ᱴᱷᱮᱠᱟ ᱛᱟᱦᱮᱸ ᱠᱟᱱᱟ, ᱱᱚᱣᱟ ᱞᱮ ᱵᱤᱨᱩᱫᱷ ᱠᱮᱜᱼᱟ᱾ ᱟᱨ ᱛᱤᱥ ᱨᱮᱦᱚᱸ ᱱᱩᱠᱩ ᱫᱚ ᱮᱥᱴᱤ ᱨᱮ ᱵᱟᱝᱞᱮ ᱥᱮᱞᱮᱫ ᱦᱚᱪᱚ ᱠᱚᱣᱟ᱾ ᱫᱚᱨᱠᱟᱨ ᱦᱩᱭᱩᱜᱼᱟ, ᱟᱞᱮ ᱡᱤᱣᱤ ᱪᱟᱞᱟᱜ ᱡᱤᱣᱤ ᱦᱚᱸᱞᱮ ᱮᱢᱟ, ᱮᱱᱛᱮ ᱨᱮᱦᱚᱸ ᱱᱩᱠᱩ ᱠᱩᱲᱢᱤ ᱠᱚᱫᱚ ᱛᱤᱥ ᱨᱮᱦᱚᱸ ᱮᱥᱴᱤ ᱨᱮ ᱵᱟᱝᱞᱮ ᱥᱮᱞᱮᱫ ᱦᱚᱪᱚ ᱠᱚᱣᱟ᱾ ᱱᱚᱝᱠᱟ ᱞᱮᱠᱟᱜᱮ ᱨᱟᱡᱽ ᱵᱷᱚᱵᱚᱱ ᱠᱷᱚᱱ ᱦᱩᱸᱥᱤᱭᱟᱨᱤ ᱠᱚ ᱮᱢ ᱠᱟᱜᱼᱟ ᱟᱹᱫᱤᱵᱟᱹᱥᱤ ᱱᱮᱛᱟ ᱱᱮᱛᱨᱤ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾